ᱡᱟᱯᱟᱜᱚᱜᱼᱟᱭ ᱟᱡ, ᱫᱮᱠᱷᱚ, ᱦᱟᱹᱱᱤ ᱧᱮᱞᱮ ᱯᱮ, ᱡᱟᱯᱟᱜ ᱱᱟᱭ᱾ इतना ही खड़ा हो जा बेटी, हो गया। ᱟᱨᱦᱚᱸᱭ ᱛᱤᱸᱜᱩᱜᱼᱟ, ᱧᱮᱞᱮ ᱯᱮ, ᱧᱮᱞ ᱠᱮᱫᱮᱭᱟ ᱯᱮ? ᱟᱨᱦᱚᱸᱭ ᱛᱤᱸᱜᱩᱜᱼᱟ ᱠᱟᱱᱟ ᱵᱚᱞᱮ, ᱧᱮᱞ ᱯᱮ, ᱛᱤᱸᱜᱩᱭᱮᱱᱟ, ᱟᱨᱦᱚᱸᱭ ᱫᱩᱲᱩᱵᱼᱟ ᱩᱱᱤ᱾ ᱪᱤᱠᱟ ᱵᱟᱲᱟᱭ ᱠᱟᱱᱟ ᱚᱸᱰᱮ ᱮᱱᱟᱱ ᱠᱷᱚᱡ ᱵᱚᱞᱮ ᱩᱱᱤ᱾ ᱪᱚᱞᱚ᱾ ᱦᱳᱭ, ᱚᱱᱟᱧ ᱡᱚᱢ ᱠᱮᱫᱟ ᱜᱟᱛᱮ ᱠᱚ, ᱢᱟᱫᱟᱨᱜᱚᱢ ᱵᱤᱞᱤ᱾ ᱟᱨᱦᱚᱸ ᱦᱚᱞᱟ ᱦᱚᱸᱞᱮ ᱡᱚᱢ ᱠᱮᱫᱟ ᱟᱨ ᱛᱤᱦᱤᱧ ᱦᱚᱸᱞᱮ ᱡᱚᱢ ᱮᱫᱟ᱾ ᱟᱨᱦᱚᱸ ᱢᱮᱱᱟᱜ ᱛᱟᱞᱮ ᱜᱮᱭᱟ᱾ ᱱᱚᱜᱼᱚᱭ ᱧᱮᱞ ᱯᱮ, ᱢᱟᱫᱟᱨᱜᱚᱢ ᱵᱤᱞᱤᱧ ᱡᱚᱢ ᱮᱫᱟ, ᱧᱮᱞ ᱛᱤᱧ ᱯᱮ᱾ ᱟᱹᱰᱤ ᱥᱤᱵᱤᱞ᱾ ᱦᱮᱸ, ᱟᱢ ᱦᱚᱸ ᱪᱟᱭ ᱧᱩᱭᱟ? ᱦᱮᱸ ᱜᱟᱛᱮ ᱠᱚ, ᱡᱚᱦᱟᱨ ᱟᱨ ᱥᱟᱹᱜᱩᱱ ᱫᱟᱨᱟᱢ ᱟᱯᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱟᱫᱟᱨᱜᱚᱢ ᱵᱤᱞᱤ ᱞᱮ ᱡᱚᱢ ᱮᱫᱟ᱾ ᱡᱚᱢ ᱡᱚᱱᱟᱜ ᱠᱟᱱᱟ, ᱢᱚᱡᱽ ᱢᱚᱡᱽ ᱢᱟᱥᱮ ᱪᱷᱟᱹᱱᱤ ᱢᱟᱪᱟ ᱧᱮᱞ ᱜᱮ ᱪᱷᱟᱴᱠᱟᱜ ᱠᱟᱱᱟ, ᱤᱧ ᱫᱚ ᱵᱟᱹᱧ ᱢᱟᱢᱟ, ᱡᱟᱦᱟᱸ ᱞᱮᱠᱟ ᱜᱮ ᱨᱚᱲ᱾ ᱟᱨ ᱟᱹᱰᱤ ᱥᱤᱵᱤᱞ ᱫᱤᱧ ᱠᱟᱱᱟ, ᱪᱟᱴᱚᱜ ᱠᱟᱛᱮᱧ ᱡᱟᱞ ᱫᱟᱹᱧ ᱛᱤ ᱠᱚ᱾ ᱡᱚᱢ ᱜᱚᱫ ᱢᱮ ᱩᱥᱟᱹᱨᱟ᱾ ᱦᱮᱸ? ᱟᱹᱰᱤ ᱥᱤᱵᱤᱞ ᱡᱚᱢ ᱦᱩᱭᱩᱜ ᱠᱟᱱᱟ ᱜᱟᱛᱮ ᱠᱚ᱾ ᱦᱚᱸ ᱡᱚᱢ ᱠᱟᱜᱼᱟ, ᱧᱮᱞ ᱯᱮ᱾ इतना सारा खाए हैं। ᱟᱨ ᱱᱚᱜᱼᱚᱭ ᱟᱨ ᱢᱤᱫᱴᱮᱡ᱾ ᱟᱢ ᱫᱚ ᱟᱞᱚᱢ ᱡᱚᱢᱟ, ᱢᱟᱸᱫᱟᱜ ᱠᱟᱱᱟ᱾ तुम नहीं खाओ, सब। नहीं, बेटी तो दो ना। बेटी भी नहीं खाएगी। बेटी दो। थोड़ा सी, थोड़ा सी दो। बेटी दो। थोड़ा सी दो ना। बच्चा के लिए। बच्चा के लिए। हाँ? बच्चा के लिए दो ना। बच्चा के लिए। लो। दो लिए। दो। ᱢᱟ, ᱡᱚᱢ ᱛᱮᱫᱚ ᱢᱟᱸᱫᱟ ᱫᱚ ᱢᱟᱸᱫᱟ ᱜᱮᱭᱟ ᱜᱟᱛᱮ ᱠᱚ, ᱢᱟᱫᱟᱨᱜᱚᱢ ᱵᱤᱞᱤ ᱡᱚᱢ ᱛᱮᱫᱚ᱾ नहीं, बच्चा तो देने वाले। बच्चा तो देने वाले। बच्चा वाला दे दो मेरा बच्चा। ᱟᱹᱰᱤ ᱞᱤᱵᱲᱤᱧ ᱡᱚᱢ ᱮᱫᱟ ᱪᱟᱴᱚ ᱪᱟᱴᱚ ᱛᱮ᱾ दो ना, बच्चा तो। बच्चा दो ना, मैडम। ᱧᱮᱞᱮ ᱯᱮ ᱜᱟᱛᱮ ᱠᱚ, ᱱᱚᱣᱟ ᱱᱟᱠᱷᱟ ᱠᱷᱚᱡ ᱩᱥᱩᱞ ᱜᱮᱭᱟ ᱱᱚᱜᱼᱚᱭ, ᱟᱨ ᱱᱚᱸᱰᱮ ᱵᱤᱴᱤ ᱡᱟᱯᱟᱜᱚᱜ ᱠᱟᱱᱟ᱾ ᱧᱮᱞᱮ ᱯᱮ, ᱡᱟᱯᱟᱜᱚᱜ ᱟᱭ, ᱟᱡ ᱫᱮᱠᱷᱚ, ᱦᱟᱹᱱᱤ ᱧᱮᱞᱮ ᱯᱮ, ᱡᱟᱯᱟᱜ ᱱᱟᱭ᱾ ᱡᱟᱯᱟᱜ ᱱᱟᱭ᱾ ᱦᱮᱸ᱾ ᱧᱮᱞᱮ ᱯᱮ ᱜᱟᱛᱮ ᱠᱚ, ᱟᱨᱦᱚᱸᱭ ᱫᱩᱲᱩᱵᱼᱟ ᱦᱟᱹᱱᱤ, ᱧᱮᱞᱮ ᱯᱮ᱾ ᱱᱚᱣᱟ ᱱᱟᱠᱷᱟ ᱠᱷᱚᱡ ᱫᱚ ᱩᱥᱩᱞ ᱜᱮᱭᱟ ᱦᱟᱹᱱᱤ᱾ ᱦᱟᱹᱱᱤ ᱧᱮᱞᱮ ᱯᱮ, ᱧᱮᱞᱮ ᱯᱮ, ᱧᱮᱞᱮ ᱯᱮ᱾ ᱧᱮᱞᱮ ᱛᱤᱧ ᱯᱮ ᱜᱟᱛᱮ ᱠᱚ᱾ ᱧᱮᱞᱮ ᱛᱤᱧ ᱯᱮ᱾ ᱳ ᱦᱟᱭ᱾ चोट लगी? अरे सोना। आजा, आजा। आजा। इतना ही खड़ा हो जा बेटी, हो गया। ᱟᱨᱦᱚᱸᱭ ᱛᱤᱸᱜᱩᱜᱼᱟ, ᱧᱮᱞᱮ ᱯᱮ, ᱧᱮᱞ ᱠᱮᱫᱮᱭᱟ ᱯᱮ? ᱟᱨᱦᱚᱸᱭ ᱛᱤᱸᱜᱩᱜᱼᱟ ᱠᱟᱱᱟ ᱵᱚᱞᱮ, ᱧᱮᱞ ᱯᱮ, ᱛᱤᱸᱜᱩᱭᱮᱱᱟ, ᱟᱨᱦᱚᱸᱭ ᱫᱩᱲᱩᱵᱼᱟ ᱩᱱᱤ᱾ ᱪᱤᱠᱟ ᱵᱟᱲᱟᱭ ᱠᱟᱱᱟ ᱚᱸᱰᱮ ᱮᱱᱟᱱ ᱠᱷᱚᱡ ᱵᱚᱞᱮ ᱩᱱᱤ᱾ ᱪᱚᱞᱚ᱾ आजा, आजा। हाँ।